ᱱᱚᱜᱼᱚᱭ ᱵᱷᱟᱹᱴᱩ ᱯᱟᱛᱟ ᱡᱟᱦᱟᱸ ᱵᱚᱱ ᱢᱮᱱᱮᱜᱼᱟ, ᱱᱚᱣᱟ ᱨᱮᱵᱚᱱ ᱮᱱᱮᱡ ᱥᱮᱨᱮᱧᱮᱜᱼᱟ, ᱪᱮᱫ ᱩᱱᱠᱩ ᱨᱤᱱ ᱡᱟᱦᱟᱸ ᱜᱮ ᱱᱟᱦᱟᱜ ᱦᱚᱯᱚᱱ ᱮᱨᱟ ᱪᱮ ᱢᱤᱥᱮᱨᱟ, ᱚᱱᱟ ᱵᱷᱟᱹᱴᱩ ᱯᱟᱛᱟ ᱨᱮ ᱪᱮᱫ ᱩᱱᱠᱩ ᱵᱚᱱ ᱮᱱᱮᱡ ᱦᱚᱪᱚᱭᱮᱫ ᱠᱚᱣᱟ, ᱪᱮ ᱵᱟᱝ ᱮᱴᱟᱜ ᱜᱚᱨᱟᱢ ᱠᱷᱚᱱᱟᱜ, ᱥᱟᱺᱜᱤᱧ ᱠᱷᱚᱱᱟᱜ ᱛᱮᱦᱮᱧ ᱦᱚᱦᱚ ᱟᱹᱜᱩ ᱠᱟᱛᱮᱱ, ᱢᱟᱜᱟᱣ ᱟᱹᱜᱩ ᱠᱟᱛᱮᱱ ᱟᱵᱚ ᱵᱚᱱ ᱚᱸᱰᱮ ᱵᱚᱱ ᱮᱱᱮᱡ ᱦᱚᱪᱚᱭᱮᱫ ᱠᱚᱣᱟ? ᱪᱤᱴᱷᱤ ᱥᱟᱠᱟᱢ ᱠᱚᱠᱚ ᱦᱟᱹᱴᱤᱧᱮᱜᱼᱟ, ᱯᱟᱢᱯᱞᱮᱴ ᱠᱚᱠᱚ ᱢᱮᱱᱟ, ᱚᱱᱟ ᱠᱚᱠᱚ ᱦᱟᱹᱴᱤᱧᱮᱜᱼᱟ, ᱚᱱᱟ ᱠᱚᱠᱚ ᱪᱷᱟᱯᱟᱭᱮᱜᱼᱟ᱾ ᱟᱫᱚ ᱚᱸᱰᱮ ᱧᱮᱞᱚᱜ ᱠᱟᱱ ᱡᱤᱱᱤᱥ ᱫᱚ ᱱᱚᱣᱟ ᱠᱟᱱᱟ, ᱱᱚᱣᱟ ᱵᱚᱱ ᱢᱮᱱ ᱦᱚᱪᱚᱭᱮᱜᱼᱟ, ᱱᱚᱣᱟ ᱵᱷᱟᱹᱴᱩ ᱯᱟᱛᱟ ᱨᱮ ᱢᱮᱱᱮᱜᱼᱟ ᱠᱚ ᱡᱮ ᱦᱩᱭᱩᱜ ᱠᱟᱱᱟ ᱢᱟᱨᱟᱝ ᱵᱩᱨᱩ ᱜᱮ ᱥᱤᱵ ᱠᱟᱱᱟᱭ ᱢᱮᱱᱛᱮᱱᱚᱜ᱾ ᱡᱚᱦᱟᱨ, ᱤᱧ ᱜᱮ ᱯᱚᱨᱟᱱ ᱦᱟᱸᱥᱫᱟ᱾ ᱟᱜᱟᱢ ᱰᱟᱦᱟᱨ ᱴᱤᱪᱟᱨ ᱤᱭᱩᱴᱤᱭᱩᱵ ᱪᱮᱱᱮᱞ ᱨᱮ ᱟᱹᱰᱤ ᱟᱹᱰᱤ ᱥᱟᱹᱜᱩᱱ ᱫᱟᱨᱟᱢ ᱥᱟᱶᱛᱮ ᱥᱟᱨᱦᱟᱣ᱾ ᱛᱮᱦᱮᱧ ᱟᱨ ᱢᱤᱫ ᱥᱟᱛᱟᱢ ᱟᱹᱜᱩ ᱠᱟᱛᱮ ᱤᱧ ᱦᱮᱡ ᱟᱠᱟᱱᱟ᱾ ᱟᱫᱚ ᱱᱚᱣᱟ ᱫᱚ ᱦᱩᱭᱩᱜᱚᱜ ᱠᱟᱱᱟ ᱯᱩᱨᱵᱤ ᱥᱤᱝᱵᱷᱩᱢ ᱡᱤᱞᱟ ᱨᱮᱱᱟᱝ ᱯᱚᱴᱠᱟ ᱯᱨᱚᱠᱷᱚᱸᱰ ᱨᱮ ᱢᱤᱫ ᱟᱹᱛᱩ ᱢᱮᱱᱟᱜ ᱟᱠᱟᱫᱼᱟ, ᱟᱹᱰᱤ ᱧᱩᱛᱩᱢᱟᱱ ᱟᱹᱛᱩ ᱠᱟᱱᱟ, ᱵᱟᱜᱽᱢᱟᱨᱟ᱾ ᱟᱫᱚ ᱵᱟᱜᱽᱢᱟᱨᱟ ᱟᱹᱛᱩ ᱨᱮᱜᱮ ᱵᱷᱟᱹᱴᱩ ᱯᱟᱛᱟ ᱢᱮᱱᱛᱮᱱᱚᱜ ᱠᱚ ᱢᱟᱱᱟᱣᱮᱫᱼᱟ᱾ ᱟᱫᱚ ᱱᱚᱣᱟ ᱵᱷᱟᱹᱴᱩ ᱯᱟᱛᱟ ᱤᱫᱤ ᱠᱟᱛᱮᱱ ᱜᱮ ᱤᱧ ᱤᱧᱟᱹᱜ ᱠᱟᱛᱷᱟᱧ ᱫᱚᱦᱚᱭᱮᱫᱼᱟ ᱟᱯᱮ ᱠᱚ ᱥᱟᱢᱟᱝ ᱨᱮ᱾ ᱟᱫᱚ ᱥᱟᱹᱨᱤᱜᱮ ᱱᱚᱣᱟ ᱯᱟᱛᱟ ᱫᱚ, ᱡᱟᱦᱟᱸ ᱵᱷᱟᱹᱴᱩ ᱯᱟᱛᱟ ᱵᱚᱱ ᱢᱮᱱᱮᱫᱼᱟ, ᱟᱹᱰᱤ ᱨᱟᱹᱥᱠᱟᱹ ᱥᱟᱛᱞᱟᱜ ᱜᱮ, ᱞᱟᱹᱭᱟᱠᱚ ᱥᱮᱫᱟᱭ ᱠᱷᱚᱱ ᱜᱮ ᱠᱚ ᱢᱟᱱᱟᱣ ᱟᱹᱜᱩ ᱟᱠᱟᱫᱼᱟ, ᱨᱟᱹᱥᱠᱟᱹ ᱟᱹᱜᱩ ᱟᱠᱟᱫᱼᱟ ᱠᱚ, ᱮᱱᱮᱡ ᱥᱮᱨᱮᱧ ᱟᱹᱜᱩ ᱟᱠᱟᱫᱼᱟ ᱠᱚ᱾ ᱟᱹᱰᱤ ᱥᱟᱹᱨᱤ ᱠᱟᱛᱷᱟ ᱠᱟᱱ ᱜᱮᱭᱟ, ᱱᱟᱯᱟᱭ ᱠᱟᱛᱷᱟ ᱠᱟᱱ ᱜᱮᱭᱟ᱾ ᱟᱨ ᱱᱚᱣᱟ ᱥᱟᱯᱲᱟᱣ ᱨᱮᱫᱚ ᱥᱩᱢᱩᱝ ᱠᱚᱲᱟ ᱥᱩᱢᱩᱝ ᱫᱚ ᱵᱟᱹᱱᱩᱜ ᱟᱠᱟᱫ ᱵᱚᱱᱟ, ᱡᱟᱦᱟᱸ ᱜᱮ ᱥᱟᱶᱛᱟ ᱨᱮᱱ ᱛᱮᱦᱮᱧ ᱥᱟᱶᱛᱟ ᱞᱟᱹᱣᱲᱤᱭᱟᱹ ᱠᱚ, ᱢᱮᱱᱫᱚ ᱡᱟᱦᱟᱸ ᱜᱮ ᱢᱟᱹᱡᱷᱤ ᱵᱟᱵᱟ ᱠᱚ ᱢᱮᱱᱟᱜ ᱟᱠᱟᱫ ᱵᱚᱱᱟ, ᱢᱮᱱᱟᱜ ᱟᱠᱟᱫ ᱯᱮᱭᱟ, ᱪᱮ ᱛᱮᱦᱮᱧ ᱡᱟᱦᱟᱸ ᱜᱮ ᱱᱟᱦᱟᱜ ᱯᱟᱨᱜᱟᱱᱟ ᱵᱟᱵᱟ ᱠᱚ, ᱥᱟᱶᱛᱮ ᱥᱚᱢᱟᱡᱽ ᱫᱚᱨᱚᱫᱤᱭᱟᱹ ᱠᱚ, ᱪᱮ ᱜᱩᱱᱢᱟᱱ ᱪᱮ ᱢᱟᱹᱱᱟᱱ ᱡᱟᱦᱟᱸ ᱜᱮ ᱯᱮᱲᱟ ᱠᱚ ᱟᱹᱯᱩᱧ ᱠᱚ ᱢᱮᱱᱟᱜ ᱟᱠᱟᱫ ᱠᱚᱣᱟ, ᱱᱩᱠᱩ ᱠᱚᱦᱚᱸ ᱟᱹᱰᱤ ᱛᱮᱫ ᱜᱚᱲᱚ ᱥᱚᱦᱚᱫ ᱠᱚ ᱮᱢ ᱟᱠᱟᱫ ᱤᱫᱤᱛᱮ ᱱᱤᱛᱚᱜ ᱫᱷᱟᱹᱨᱤᱡ ᱱᱚᱜᱼᱚᱭ ᱦᱮᱡ ᱟᱹᱜᱩ ᱟᱠᱟᱱᱟ᱾ ᱟᱨ ᱢᱮᱱ ᱜᱟᱱᱚᱜᱼᱟ, ᱛᱮᱦᱮᱧ ᱧᱮᱞ ᱧᱟᱢᱚᱜ ᱠᱟᱱᱟ ᱡᱮ ᱥᱟᱹᱨᱤᱜᱮ ᱢᱟᱱᱟᱣ ᱠᱟᱱᱟ ᱟᱨ ᱢᱟᱱᱟᱣᱮᱫᱼᱟ ᱵᱚᱱ ᱢᱮᱱᱛᱮᱱᱚᱜ᱾ ᱟᱫᱚ ᱡᱟᱦᱚᱸ ᱱᱚᱣᱟ ᱨᱮ ᱡᱟᱦᱟᱸ ᱞᱮᱠᱟ ᱵᱚᱱ ᱨᱟᱹᱥᱠᱟᱹᱭᱮᱫᱼᱟ, ᱨᱟᱹᱥᱠᱟᱹ ᱦᱚᱸ ᱞᱟᱹᱠᱛᱤ ᱠᱟᱱ ᱜᱮᱭᱟ᱾ ᱢᱮᱱᱮᱫᱼᱟ ᱠᱚ ᱡᱮ ᱱᱚᱣᱟ ᱫᱚ ᱥᱟᱹᱨᱤᱜᱮ ᱟᱵᱚᱣᱟᱜ ᱫᱚ ᱞᱟᱠᱪᱟᱨ ᱨᱮᱱᱟᱝ ᱢᱤᱫ ᱵᱷᱟᱜᱽ ᱠᱟᱱ ᱜᱮᱭᱟ᱾ ᱥᱟᱹᱨᱤᱜᱮ ᱮᱱᱮᱡ ᱥᱮᱨᱮᱧ ᱫᱚ ᱟᱵᱚ ᱞᱟᱠᱪᱟᱨ ᱨᱮᱱᱟᱝ, ᱟᱵᱚ ᱟᱹᱫᱤᱢ ᱠᱚᱣᱟᱜ ᱪᱮ ᱟᱵᱚ ᱥᱟᱱᱛᱟᱲ ᱦᱚᱯᱚᱱᱟᱜ ᱱᱚᱣᱟ ᱫᱚ ᱢᱤᱫᱴᱤᱡ ᱥᱟᱹᱨᱤᱜᱮ ᱞᱟᱠᱪᱟᱨ ᱠᱟᱱ ᱜᱮᱭᱟ᱾ ᱢᱮᱱᱠᱷᱟᱱ ᱱᱚᱜᱼᱚᱭ ᱡᱮ ᱟᱵᱚ ᱱᱚᱜᱼᱚᱭ ᱵᱷᱟᱹᱴᱩ ᱯᱟᱛᱟ ᱡᱟᱦᱟᱸ ᱵᱚᱱ ᱢᱮᱱᱮᱜᱼᱟ, ᱱᱚᱣᱟ ᱨᱮᱵᱚᱱ ᱮᱱᱮᱡ ᱥᱮᱨᱮᱧᱮᱜᱼᱟ, ᱠᱩᱠᱞᱤ ᱫᱚ ᱱᱚᱣᱟ ᱠᱟᱱᱟ ᱡᱮ ᱱᱚᱜᱼᱚᱭ ᱡᱮ ᱡᱟᱦᱟᱸᱭ ᱠᱚᱵᱚᱱ ᱥᱟᱯᱲᱟᱣ ᱟᱠᱟᱜᱼᱟ, ᱚᱱᱟ ᱜᱚᱨᱟᱢ ᱨᱤᱱ ᱪᱮ ᱚᱱᱟ ᱥᱩᱨ ᱥᱟᱰᱜᱮ ᱨᱤᱱ ᱡᱟᱦᱟᱸ ᱜᱮ ᱢᱟᱹᱡᱷᱤ ᱠᱚ ᱪᱮ ᱯᱟᱨᱜᱟᱱᱟ ᱠᱚ ᱪᱮ ᱛᱮᱦᱮᱧ ᱡᱟᱦᱟᱸ ᱜᱮ ᱱᱟᱦᱟᱜ ᱢᱟᱹᱱᱟᱱ ᱠᱚ ᱪᱮ ᱜᱩᱱᱟᱱ ᱠᱚ ᱡᱟᱦᱟᱸ ᱜᱮ ᱯᱮᱲᱟ ᱟᱹᱯᱩᱧ ᱠᱚ ᱢᱮᱱᱟᱜ ᱟᱠᱟᱫ ᱠᱚᱣᱟ, ᱪᱮᱫ ᱩᱱᱠᱩ ᱨᱤᱱ ᱡᱟᱦᱟᱸ ᱜᱮ ᱱᱟᱦᱟᱜ ᱦᱚᱯᱚᱱ ᱮᱨᱟ ᱪᱮ ᱢᱤᱥᱮᱨᱟ, ᱚᱱᱟ ᱵᱷᱟᱹᱴᱩ ᱯᱟᱛᱟ ᱨᱮ ᱪᱮᱫ ᱩᱱᱠᱩ ᱵᱚᱱ ᱮᱱᱮᱡ ᱦᱚᱪᱚᱭᱮᱫ ᱠᱚᱣᱟ ᱪᱮ ᱵᱟᱝ ᱮᱴᱟᱜ ᱜᱚᱨᱟᱢ ᱠᱷᱚᱱᱟᱜ, ᱥᱟᱺᱜᱤᱧ ᱠᱷᱚᱱᱟᱜ ᱛᱮᱦᱮᱧ ᱦᱚᱦᱚ ᱟᱹᱜᱩ ᱠᱟᱛᱮᱱ, ᱢᱟᱜᱟᱣ ᱟᱹᱜᱩ ᱠᱟᱛᱮᱱ ᱟᱵᱚ ᱵᱚᱱ ᱚᱸᱰᱮ ᱵᱚᱱ ᱮᱱᱮᱡ ᱦᱚᱪᱚᱭᱮᱫ ᱠᱚᱣᱟ? ᱯᱟᱪᱷᱮ ᱱᱚᱝᱠᱟ ᱵᱟᱭ ᱦᱩᱭᱩᱜ ᱠᱟᱱᱟ ᱛᱚ? ᱟᱫᱚ ᱱᱚᱜᱼᱚ ᱱᱚᱣᱟ ᱡᱤᱱᱤᱥ ᱜᱮ ᱡᱟᱦᱟᱸ ᱵᱚᱱ ᱢᱮᱱᱮᱜᱼᱟ ᱵᱷᱟᱹᱴᱩ ᱯᱟᱛᱟ, ᱮᱱᱠᱷᱟᱱ ᱱᱚᱣᱟ ᱫᱚ ᱥᱟᱹᱨᱤᱜᱮ ᱪᱮᱫ ᱟᱵᱚᱣᱟᱜ ᱫᱚ ᱯᱚᱨᱚᱢᱯᱚᱨᱟ ᱠᱟᱱᱟ ᱪᱮ ᱛᱮᱦᱮᱧ ᱫᱚ ᱟᱵᱚᱣᱟᱜ ᱟᱹᱨᱤᱪᱟᱹᱞᱤ ᱠᱟᱱᱟ? ᱡᱩᱫᱤ ᱥᱟᱹᱨᱤᱜᱮ ᱡᱩᱫᱤ ᱵᱚᱱ ᱩᱭᱦᱟᱹᱨᱚᱜᱼᱟ ᱟᱵᱚᱣᱟᱜ ᱟᱹᱨᱤᱪᱟᱹᱞᱤ ᱠᱟᱱᱟ ᱪᱮ ᱟᱵᱚᱣᱟᱜ ᱞᱟᱭᱼᱞᱟᱠᱪᱟᱨ ᱨᱮᱜᱮ ᱵᱷᱟᱜᱽ ᱠᱟᱱ ᱜᱮᱭᱟ, ᱮᱱᱠᱷᱟᱱ ᱵᱟᱯᱫᱷᱚᱱ, ᱱᱚᱣᱟ ᱡᱤᱱᱤᱥ ᱫᱚ ᱢᱤᱫᱴᱤᱡ ᱥᱤᱢᱟᱹ ᱨᱮᱫᱚ ᱯᱟᱞᱮᱱᱚᱜ ᱵᱟᱭ ᱛᱟᱦᱮᱱᱟ᱾ ᱱᱚᱣᱟ ᱡᱤᱱᱤᱥ ᱫᱚ ᱡᱩᱫᱤ ᱵᱚᱱ ᱧᱮᱞ ᱟᱹᱪᱩᱨ ᱞᱮᱠᱷᱟᱱ, ᱟᱵᱚᱣᱟᱜ ᱨᱟᱭᱨᱤᱛ ᱫᱚ ᱛᱮᱦᱮᱧ ᱡᱩᱫᱤ ᱵᱚᱱ ᱢᱮᱱᱮᱜᱼᱟ ᱵᱟᱧᱪᱟᱣ ᱟᱹᱜᱩ, ᱪᱮ ᱛᱮᱦᱮᱧ ᱡᱟᱦᱟᱸ ᱜᱮ ᱟᱵᱚ ᱵᱚ ᱴᱷᱟᱹᱣᱠᱟᱹᱭᱟ ᱪᱮ ᱵᱚᱱ ᱱᱮᱰᱟ ᱜᱚᱸᱰᱟᱭᱟ ᱡᱟᱦᱟᱱᱟᱜ ᱡᱤᱱᱤᱥ ᱜᱮ, ᱟᱵᱚ ᱫᱚᱵᱚᱱ ᱫᱩᱲᱩᱵᱼᱟ ᱫᱷᱚᱨᱚᱢ ᱟᱠᱷᱲᱟ ᱨᱮ᱾ ᱫᱷᱚᱨᱚᱢ ᱟᱠᱷᱲᱟ ᱨᱮ ᱛᱮᱦᱮᱧ ᱫᱩᱲᱩᱵ ᱢᱤᱫ ᱠᱟᱛᱮᱱ ᱥᱟᱱᱟᱢ ᱠᱚᱜᱮ ᱢᱟᱹᱡᱷᱤ ᱟᱹᱯᱩᱧ ᱥᱟᱶᱛᱮ ᱡᱟᱦᱟᱸ ᱜᱮᱵᱚᱱ ᱫᱩᱲᱩᱵ ᱧᱟᱯᱟᱢᱚᱜᱼᱟ ᱢᱟᱹᱡᱷᱤ ᱦᱚᱯᱚᱱ ᱠᱚ, ᱤᱱᱟᱹ ᱠᱟᱛᱮᱱ ᱵᱚᱱ ᱟᱪᱟᱨ ᱢᱤᱫ ᱵᱤᱪᱟᱹᱨ ᱢᱤᱫᱟ ᱡᱮ ᱵᱟᱝᱟ ᱱᱚᱜᱼᱚᱭ ᱱᱚᱣᱟ ᱫᱤᱱ ᱛᱟᱵᱚᱱ ᱥᱮᱴᱮᱨᱮᱱᱟ, ᱱᱚᱣᱟ ᱢᱟᱹᱦᱤᱛ ᱛᱟᱵᱚᱱ, ᱱᱚᱣᱟ ᱨᱮᱵᱚᱱ ᱱᱚᱣᱟ ᱱᱚᱝᱠᱟᱭᱟ᱾ ᱪᱮᱫ ᱛᱮᱦᱮᱧ ᱱᱚᱣᱟ ᱫᱷᱚᱨᱚᱢ ᱟᱠᱷᱲᱟ ᱨᱮ ᱛᱮᱦᱮᱧ ᱟᱵᱚ ᱵᱚᱱ ᱱᱚᱣᱟ ᱵᱚᱱ ᱜᱟᱞᱚᱪ ᱢᱤᱫᱮᱜᱼᱟ? ᱪᱮ ᱛᱮᱦᱮᱧ ᱱᱚᱣᱟ ᱵᱚᱱ ᱥᱟᱡᱟᱣ ᱥᱟᱯᱲᱟᱣᱮᱜᱼᱟ? ᱥᱩᱢᱩᱝ ᱛᱤᱱᱟᱹᱜ ᱜᱟᱱ ᱟᱹᱛᱩ ᱪᱚᱝ ᱢᱮᱱᱟᱜ ᱟᱠᱟᱫᱼᱟ ᱱᱚᱝᱠᱟ ᱜᱮ᱾ ᱟᱫᱚ ᱢᱟᱨᱟᱝ ᱠᱟᱛᱷᱟ ᱱᱚᱣᱟ ᱠᱟᱱᱟ ᱡᱮ ᱛᱮᱦᱮᱧ ᱚᱱᱟ ᱥᱩᱢᱩᱝ, ᱱᱚᱣᱟ ᱥᱩᱢᱩᱝ ᱟᱹᱛᱩ ᱨᱮᱦᱚᱸ ᱢᱟᱱᱟᱜ ᱠᱟᱱ ᱜᱮᱭᱟ, ᱢᱟᱱᱟᱣᱮᱜᱼᱟ ᱵᱚᱱ᱾ ᱢᱟᱨᱟᱝ ᱠᱟᱛᱷᱟ ᱫᱚ ᱱᱚᱣᱟ ᱦᱚᱸ ᱧᱮᱞ ᱧᱟᱢᱚᱜ ᱠᱟᱱᱟ ᱱᱤᱛᱚᱜᱟᱜ ᱚᱠᱛᱚ ᱨᱮ, ᱯᱟᱹᱦᱤᱞ ᱢᱟ ᱡᱟᱦᱳ ᱩᱱᱟᱹᱜ ᱚᱞ ᱯᱟᱲᱦᱟᱣ ᱦᱚᱲ ᱵᱟᱝᱵᱚᱱ ᱛᱟᱦᱮᱸ ᱠᱟᱱᱟ, ᱟᱨ ᱚᱱᱟ ᱥᱟᱶ ᱥᱟᱶᱛᱮ ᱢᱮᱥᱤᱱ ᱮᱢᱟᱱ ᱠᱚᱦᱚᱸ ᱯᱟᱞᱮᱱ ᱠᱚᱢ ᱜᱮ ᱛᱟᱦᱮᱸ ᱠᱟᱱᱟ᱾ ᱚᱱᱟ ᱠᱷᱟᱹᱛᱤᱨ ᱛᱮ ᱯᱟᱹᱦᱤᱞ ᱫᱚ ᱢᱚᱪᱟ ᱛᱮᱜᱮ ᱟᱹᱰᱤ ᱜᱟᱱ ᱡᱤᱱᱤᱥ ᱫᱚ ᱯᱟᱥᱱᱟᱣ ᱛᱮ ᱜᱚᱴᱟ ᱫᱤᱥᱚᱢ ᱯᱟᱲᱟ ᱨᱮᱱ ᱦᱚᱲ ᱠᱚᱠᱚ ᱵᱟᱰᱟᱭ ᱧᱟᱢᱟ ᱡᱮ ᱵᱟᱝ ᱯᱷᱟᱞᱱᱟ ᱡᱟᱭᱜᱟ ᱨᱮ ᱯᱷᱟᱞᱱᱟ ᱫᱤᱱ ᱨᱮ ᱱᱚᱣᱟ ᱦᱩᱭᱩᱜᱚᱜ ᱠᱟᱱᱟ᱾ ᱢᱮᱱᱠᱷᱟᱱ ᱱᱤᱛᱚᱜᱟᱜ ᱥᱚᱢᱚᱭ ᱨᱮᱫᱚ ᱱᱚᱜᱼᱚᱭ ᱪᱤᱴᱷᱤ ᱥᱟᱠᱟᱢ ᱠᱚᱠᱚ ᱦᱟᱹᱴᱤᱧᱮᱜᱼᱟ, ᱯᱟᱢᱯᱞᱮᱴ ᱠᱚᱠᱚ ᱢᱮᱱᱟ, ᱚᱱᱟ ᱠᱚᱠᱚ ᱦᱟᱹᱴᱤᱧᱮᱜᱼᱟ, ᱚᱱᱟ ᱠᱚᱠᱚ ᱪᱷᱟᱯᱟᱭᱮᱜᱼᱟ᱾ ᱟᱫᱚ ᱚᱸᱰᱮ ᱧᱮᱞᱚᱜ ᱠᱟᱱ ᱡᱤᱱᱤᱥ ᱫᱚ ᱱᱚᱣᱟ ᱠᱟᱱᱟ, ᱱᱚᱣᱟ ᱵᱚᱱ ᱢᱮᱱ ᱦᱚᱪᱚᱭᱮᱜᱼᱟ, ᱱᱚᱣᱟ ᱵᱷᱟᱹᱴᱩ ᱯᱟᱛᱟ ᱨᱮ ᱢᱮᱱᱮᱜᱼᱟ ᱠᱚ ᱡᱮ ᱦᱩᱭᱩᱜ ᱠᱟᱱᱟ ᱢᱟᱨᱟᱝ ᱵᱩᱨᱩ ᱜᱮ ᱥᱤᱵ ᱠᱟᱱᱟᱭ ᱢᱮᱱᱛᱮᱱᱚᱜ᱾ ᱟᱨ ᱥᱤᱵ ᱜᱮ ᱢᱟᱨᱟᱝ ᱵᱩᱨᱩ ᱠᱟᱱᱟᱭ ᱢᱮᱱᱛᱮ ᱱᱚᱝᱠᱟ ᱠᱚ ᱢᱮᱱᱮᱜᱼᱟ᱾ ᱚᱞ ᱫᱚ ᱱᱚᱝᱠᱟ ᱚᱞ ᱟᱠᱟᱱᱟ ᱚᱱᱟ ᱯᱟᱢᱯᱞᱮᱴ ᱠᱚᱨᱮ ᱫᱚ, ᱢᱟᱨᱟᱝ ᱵᱩᱨᱩ ᱡᱟ ᱦᱚᱸ ᱱᱟᱦᱟᱜ ᱫᱮᱵᱟ ᱥᱮᱵᱟ ᱚᱠᱟ ᱛᱤᱛᱷᱤ ᱨᱮᱪᱚ ᱱᱟᱦᱟᱜ ᱠᱚ ᱱᱮᱰᱟ ᱜᱚᱸᱰᱟ ᱟᱠᱟᱜᱼᱟ᱾ ᱮᱱᱠᱷᱟᱱ ᱥᱤᱵᱨᱟᱛᱨᱤ ᱡᱟᱦᱟᱸ ᱦᱤᱞᱳᱜ ᱯᱟᱲᱟᱜ ᱠᱟᱱᱟ, ᱤᱱᱟᱹ ᱦᱤᱞᱳᱜ ᱜᱮ ᱱᱟᱦᱟᱜ ᱚᱱᱟ ᱫᱚ ᱱᱟᱦᱟᱜ ᱫᱮᱵᱟ ᱥᱮᱵᱟ ᱫᱚ ᱦᱩᱭᱩᱜᱚᱜ ᱠᱟᱱᱟ᱾ ᱮᱱᱠᱷᱟᱱ ᱱᱚᱜᱼᱚᱭ ᱡᱮ ᱟᱵᱚ ᱛᱮᱫ ᱛᱮᱜᱮ ᱟᱵᱚ ᱵᱚᱱ ᱢᱮᱱᱮᱜᱼᱟ ᱡᱮ ᱵᱟᱝᱟ, ᱟᱵᱚᱨᱮᱱ ᱦᱚᱲ ᱦᱚᱛᱮ ᱛᱮᱵᱚᱱ ᱢᱮᱱᱮᱜᱼᱟ ᱡᱮ ᱵᱟᱝᱟ, ᱢᱟᱨᱟᱝ ᱵᱩᱨᱩ ᱜᱮ ᱥᱤᱵ ᱠᱟᱱᱟᱭ, ᱪᱮ ᱥᱤᱵ ᱜᱮ ᱢᱟᱨᱟᱝ ᱵᱩᱨᱩ ᱠᱟᱱᱟᱭ᱾ ᱟᱫᱚ ᱡᱩᱫᱤ ᱱᱚᱣᱟ ᱡᱤᱱᱤᱥ ᱜᱮ ᱟᱵᱚ ᱦᱟᱯᱲᱟᱢ ᱠᱚᱣᱟᱜ ᱠᱟᱛᱷᱟ ᱞᱮᱠᱟ ᱛᱮᱵᱚᱱ ᱩᱭᱦᱟᱹᱨ ᱠᱷᱟᱱ ᱫᱚ, ᱛᱮᱦᱮᱧ ᱟᱹᱛᱩ ᱫᱤᱥᱚᱢ ᱵᱟᱧᱪᱟᱣ ᱢᱮᱱᱟᱜ ᱟᱠᱟᱫᱼᱟ, ᱱᱤᱛ ᱫᱷᱟᱹᱵᱤᱡ ᱢᱮᱱᱟᱜ ᱟᱠᱟᱫ ᱵᱚᱱ ᱜᱮᱭᱟ᱾ ᱟᱵᱚᱣᱟᱜ ᱫᱷᱚᱨᱚᱢ ᱴᱷᱟᱶ ᱫᱚ ᱚᱠᱟ ᱠᱟᱱᱟ? ᱫᱷᱚᱨᱚᱢ ᱴᱷᱟᱶ ᱫᱚ ᱦᱩᱭᱩᱜ ᱠᱟᱱᱟ ᱛᱮᱦᱮᱧ ᱫᱚ ᱪᱮᱫ ᱡᱟᱦᱮᱨ ᱜᱟᱲ ᱠᱟᱱᱟ ᱛᱟᱵᱚᱱ᱾ ᱪᱮᱫ ᱡᱟᱦᱮᱨ ᱜᱟᱲ ᱨᱮ ᱛᱮᱦᱮᱧ ᱢᱟᱨᱟᱝ ᱵᱩᱨᱩᱣᱟᱜ ᱢᱩᱴᱷᱟᱹᱱ ᱢᱮᱱᱟᱜᱼᱟ? ᱢᱩᱴᱷᱟᱹᱱ ᱠᱚ ᱵᱮᱱᱟᱣ ᱟᱠᱟᱫᱼᱟ ᱦᱟᱯᱲᱟᱢ ᱠᱚ? ᱪᱮᱫ ᱤᱧ ᱫᱚ ᱠᱩᱠᱞᱤ ᱫᱚ ᱱᱚᱣᱟ ᱦᱚᱧ ᱫᱚᱦᱚᱭᱟ, ᱪᱮᱫ ᱚᱱᱟ ᱵᱟᱜᱽᱢᱟᱨᱟ ᱟᱹᱛᱩ ᱨᱮᱱᱟᱝ ᱡᱟᱦᱮᱨ ᱠᱷᱚᱸᱰ ᱨᱮ ᱢᱟᱨᱟᱝ ᱵᱩᱨᱩᱣᱟᱜ ᱡᱟᱦᱟᱸ ᱛᱷᱟᱱ ᱠᱟᱱᱟ, ᱡᱟᱦᱟᱸ ᱟᱭᱛᱟᱱ ᱠᱟᱱᱟ, ᱚᱱᱟ ᱴᱷᱟᱶ ᱨᱮ ᱛᱮᱦᱮᱧ ᱦᱩᱭᱩᱜ ᱠᱟᱱᱟ ᱥᱤᱵ ᱵᱟᱵᱟ ᱵᱚᱱ ᱵᱚᱸᱜᱟ ᱵᱮᱱᱟᱣ ᱟᱠᱟᱫᱮᱭᱟ, ᱩᱱᱤᱭᱟᱜ ᱢᱩᱴᱷᱟᱹᱱ ᱵᱚᱱ ᱵᱮᱱᱟᱣ ᱟᱠᱟᱫᱼᱟ? ᱮᱱᱠᱷᱟᱱ ᱱᱚᱣᱟ ᱠᱩᱠᱞᱤ ᱟᱵᱚ ᱱᱤᱡᱮ ᱛᱮᱫ ᱛᱮ ᱡᱩᱫᱤ ᱵᱚᱱ ᱠᱩᱠᱞᱤ ᱵᱚᱱ ᱫᱚᱦᱚᱭᱟ ᱟᱯᱱᱟᱨ ᱪᱮᱛᱟᱱ ᱨᱮᱜᱮ, ᱡᱮ ᱥᱟᱹᱨᱤ ᱜᱮ ᱡᱩᱫᱤ ᱥᱤᱵ ᱜᱮ ᱢᱟᱨᱟᱝ ᱵᱩᱨᱩ ᱠᱟᱱᱟᱭ, ᱪᱮ ᱢᱟᱨᱟᱝ ᱵᱩᱨᱩ ᱜᱮ ᱥᱤᱵ ᱠᱟᱱᱟᱭ, ᱮᱱᱠᱷᱟᱱ ᱫᱚ ᱦᱩᱭᱩᱜ ᱠᱟᱱᱟ ᱥᱮᱫᱟᱭ ᱦᱟᱯᱲᱟᱢ ᱠᱚᱫᱚ ᱯᱟᱞᱮᱱᱚᱜ ᱟᱠᱚᱣᱟᱜ ᱡᱟᱦᱟᱸ ᱢᱮᱫ ᱢᱟᱨᱥᱟᱞ ᱛᱟᱦᱮᱸ ᱠᱟᱱᱟ, ᱩᱱᱟᱹᱜ ᱫᱚ ᱯᱟᱞᱮᱱ ᱵᱟᱭ ᱛᱟᱦᱮᱸ ᱠᱟᱱᱟ, ᱵᱟᱠᱚ ᱵᱟᱰᱟᱭ ᱛᱟᱦᱮᱱᱚᱜ᱾ ᱟᱨ ᱱᱤᱛᱚᱜ ᱨᱤᱱ ᱡᱟᱦᱟᱸ ᱜᱮ ᱟᱵᱚ ᱢᱮᱱᱟᱜ ᱟᱠᱟᱫ ᱵᱚᱱᱟ, ᱡᱟᱦᱟᱸ ᱜᱮ ᱟᱹᱯᱩᱧ ᱠᱚ ᱪᱮ ᱦᱚᱯᱚᱱ ᱠᱚ ᱢᱮᱱᱟᱜ ᱟᱠᱟᱫ ᱵᱚᱱᱟ, ᱱᱟᱦᱟᱜ ᱡᱩᱜᱽ ᱨᱤᱱ ᱫᱚ ᱟᱵᱚ ᱫᱚ ᱵᱚᱸᱜᱟ ᱵᱚᱱ ᱧᱮᱞ ᱧᱟᱢ ᱩᱛᱟᱹᱨᱮᱫ ᱠᱚᱣᱟ, ᱡᱮ ᱩᱱᱤ ᱜᱮ ᱥᱤᱵ ᱜᱮ ᱛᱮᱦᱮᱧ ᱫᱚ ᱢᱟᱨᱟᱝ ᱵᱩᱨᱩ ᱠᱟᱱᱟᱭ ᱢᱮᱱᱛᱮᱱᱚᱜ᱾ ᱱᱚᱝᱠᱟ ᱦᱚᱸᱵᱚᱱ ᱢᱮᱱ ᱡᱚᱝ ᱠᱟᱱᱟ᱾ ᱪᱮᱫ ᱥᱟᱹᱨᱤ ᱜᱮ ᱱᱚᱝᱠᱟ ᱦᱩᱭᱩᱜᱚᱜ ᱠᱟᱱᱟ? ᱥᱟᱹᱨᱤ ᱠᱟᱱ ᱜᱮᱭᱟ ᱱᱚᱣᱟ ᱫᱚ᱾ ᱟᱨ ᱱᱤᱛᱚᱜ ᱨᱤᱱ ᱟᱹᱰᱤᱜᱟᱱ ᱟᱜᱟᱢ ᱨᱤᱱ ᱱᱚᱣᱟ ᱧᱮᱞᱛᱮ ᱡᱟᱦᱟᱸ ᱱᱤᱛᱚᱜ ᱪᱷᱟᱯᱟᱜ ᱠᱟᱱᱟ ᱱᱚᱣᱟ ᱠᱚ, ᱟᱨ ᱡᱟᱦᱟᱸ ᱠᱚᱠᱚ ᱨᱚᱲᱮᱜᱼᱟ ᱡᱮ ᱥᱤᱵ ᱜᱮ ᱢᱟᱨᱟᱝ ᱵᱩᱨᱩ ᱠᱟᱱᱟᱭ, ᱱᱚᱣᱟ ᱢᱮᱱᱛᱮ ᱡᱟᱦᱟᱸ ᱜᱮ ᱟᱜᱟᱢ ᱨᱤᱱ ᱜᱤᱫᱽᱨᱟᱹ ᱢᱮᱱᱟᱜ ᱟᱠᱟᱫ ᱠᱚᱣᱟ, ᱱᱚᱣᱟ ᱜᱮᱠᱚ ᱪᱮᱫᱚᱜᱚᱜ ᱠᱟᱱᱟ᱾ ᱢᱮᱱᱠᱷᱟᱱ ᱱᱚᱣᱟ ᱫᱚ ᱵᱟᱠᱚ ᱵᱟᱰᱟᱭ ᱠᱟᱱᱟ ᱡᱮ ᱟᱵᱚᱨᱤᱱ ᱦᱟᱯᱲᱟᱢ ᱠᱚᱫᱚ ᱛᱮᱦᱮᱧ ᱫᱚ ᱢᱮᱱᱟᱵᱚᱱ ᱵᱚᱸᱜᱟ ᱵᱩᱨᱩ, ᱵᱚᱸᱜᱟ ᱫᱚ ᱛᱤᱥ ᱦᱚᱸ ᱩᱱᱠᱩᱣᱟᱜ ᱢᱩᱴᱷᱟᱹᱱ ᱫᱚ ᱵᱟᱹᱱᱩᱜ ᱟᱠᱟᱫᱟ᱾ ᱫᱷᱤᱨᱤ ᱫᱟᱨᱮ ᱜᱮ ᱛᱮᱦᱮᱧ ᱫᱚ ᱚᱱᱟ ᱫᱚ ᱢᱩᱴᱷᱟᱹᱱ ᱫᱚ᱾ ᱟᱫᱚ ᱱᱚᱣᱟ ᱡᱤᱱᱤᱥ ᱠᱚᱜᱮ ᱟᱵᱚ ᱠᱚ ᱱᱟᱦᱟᱜ ᱨᱤᱱ ᱡᱟᱦᱟᱸ ᱜᱮ ᱢᱮᱱᱟᱜ ᱟᱠᱟᱫ ᱵᱚᱱᱟ, ᱟᱵᱚᱨᱤᱱ ᱵᱟᱵᱟ ᱠᱚᱦᱚᱸ ᱡᱟᱦᱟᱸ ᱜᱮ ᱢᱮᱱᱟᱜ ᱟᱠᱟᱫ ᱯᱮᱭᱟ, ᱪᱮ ᱛᱮᱦᱮᱧ ᱟᱞᱮ ᱦᱚᱯᱚᱱ ᱠᱚᱦᱚᱸ ᱡᱟᱦᱟᱸ ᱜᱮ ᱢᱮᱱᱟᱜ ᱟᱠᱟᱫ ᱞᱮᱭᱟ, ᱟᱵᱚ ᱠᱚ ᱛᱟᱞᱟᱨᱮ ᱱᱚᱣᱟ ᱫᱚ ᱪᱟᱨᱪᱟ ᱨᱮᱱᱟᱜ ᱠᱟᱛᱷᱟ ᱠᱟᱱᱟ᱾ ᱛᱮᱦᱮᱧ ᱚᱱᱟ ᱦᱚᱨ ᱰᱟᱦᱟᱨ ᱯᱟᱪᱷᱮᱱ ᱟᱵᱚᱣᱟᱜ ᱡᱟᱦᱟᱸ ᱦᱟᱯᱲᱟᱢ ᱠᱚᱣᱟᱜ ᱡᱟᱦᱟᱸ ᱦᱚᱨ ᱠᱟᱱᱟ, ᱚᱱᱟ ᱠᱷᱚᱱᱟᱜ, ᱦᱚᱨ ᱠᱷᱚᱱᱟᱜ ᱯᱟᱪᱷᱮᱱ ᱵᱚᱱ ᱥᱟᱦᱟᱜ ᱠᱟᱱᱟ᱾ ᱦᱟᱯᱲᱟᱢ ᱠᱚᱣᱟᱜ ᱡᱟᱦᱟᱸ ᱨᱟᱭ ᱠᱟᱱᱟ, ᱚᱱᱟ ᱯᱟᱪᱷᱮᱱ ᱞᱮᱵᱮᱫ ᱞᱟᱲᱦᱚ ᱠᱟᱛᱮᱱ ᱵᱚᱱ ᱠᱟᱹᱢᱤ ᱠᱟᱱᱟ, ᱱᱚᱝᱠᱟ ᱦᱚᱸ ᱟᱹᱭᱠᱟᱹᱜ ᱠᱟᱱᱟ᱾ ᱟᱫᱚ ᱱᱚᱜᱼᱚ ᱱᱚᱣᱟ ᱡᱤᱱᱤᱥ ᱠᱚᱜᱮ ᱟᱵᱚᱣᱟᱜ ᱡᱟᱦᱟᱸ ᱥᱟᱶᱛᱟ ᱨᱮᱱᱟᱝ ᱨᱟᱭ ᱠᱟᱱᱟ, ᱟᱵᱚᱣᱟᱜ ᱡᱟᱦᱟᱸ ᱫᱚᱦᱟᱭ ᱠᱟᱱᱟ, ᱚᱱᱟ ᱫᱚᱵᱚᱱ ᱵᱟᱧᱪᱟᱣ ᱫᱚᱦᱚᱭᱟ᱾ ᱱᱚᱣᱟ ᱞᱟᱹᱜᱤᱫ ᱛᱮ ᱛᱮᱦᱮᱧ ᱟᱯᱮ ᱠᱚ ᱛᱟᱞᱟᱨᱮ ᱠᱟᱛᱷᱟ ᱟᱹᱜᱩ ᱨᱮᱱᱟᱝ ᱠᱟᱨᱚᱱ ᱫᱚ ᱱᱚᱣᱟ ᱠᱟᱱᱟ᱾ ᱟᱵᱚ ᱫᱚ ᱩᱱᱠᱩ ᱵᱚᱝᱥᱚ ᱠᱟᱱᱟ ᱵᱚᱱ, ᱡᱟᱦᱟᱸᱭ ᱦᱩᱭᱩᱜ ᱠᱟᱱᱟ, ᱢᱮᱱᱟᱵᱚᱱ ᱯᱤᱞᱪᱩ ᱜᱟᱲᱟ ᱨᱮᱱ ᱟᱵᱚ ᱫᱚ ᱜᱟᱬᱟ ᱠᱟᱱᱟ ᱵᱚᱱ᱾ ᱩᱱᱠᱩ ᱵᱚᱝᱥᱚ ᱠᱟᱱᱟ ᱵᱚᱱ, ᱡᱟᱦᱟᱸᱭ ᱦᱩᱭᱩᱜ ᱠᱟᱱᱟ ᱵᱚᱸᱜᱟ ᱵᱩᱨᱩ ᱥᱟᱶ ᱛᱮᱦᱮᱧ ᱟᱪᱟᱨ ᱢᱤᱫ ᱵᱤᱪᱟᱹᱨ ᱢᱤᱫ ᱠᱟᱛᱮᱱ ᱛᱮᱦᱮᱧ ᱨᱟᱭ ᱵᱚᱱ ᱛᱚᱞ ᱞᱟᱜ ᱛᱟᱦᱮᱱᱚᱜ, ᱨᱟᱭ ᱠᱚ ᱛᱚᱞ ᱞᱟᱜ ᱛᱟᱦᱮᱱ, ᱟᱨ ᱚᱱᱟ ᱦᱚᱨ ᱰᱟᱦᱟᱨ, ᱚᱱᱟ ᱨᱟᱭ ᱵᱟᱛᱟᱣ ᱠᱟᱛᱮᱱ ᱜᱮ ᱱᱚᱰᱮ ᱫᱷᱟᱹᱵᱤᱡ ᱟᱵᱚ ᱫᱚᱵᱚᱱ ᱵᱟᱛᱟᱣ ᱟᱹᱜᱩ ᱟᱠᱟᱫᱼᱟ᱾ ᱢᱮᱱᱠᱷᱟᱱ ᱱᱚᱜᱼᱚᱭ ᱡᱮ ᱛᱮᱦᱮᱧ ᱟᱵᱚ ᱵᱚᱱ ᱱᱟᱣᱟ ᱱᱟᱣᱟ ᱡᱤᱱᱤᱥ ᱟᱵᱚ ᱛᱮᱫ ᱛᱮᱜᱮ ᱵᱚᱱ ᱥᱤᱨᱡᱟᱹᱣᱮᱫᱼᱟ, ᱟᱵᱚ ᱛᱮᱫ ᱛᱮᱜᱮ ᱵᱚᱱ ᱱᱟᱣᱟ ᱱᱟᱣᱟ ᱡᱤᱱᱤᱥ ᱵᱚᱱ ᱵᱮᱱᱟᱣ ᱡᱚᱝ ᱠᱟᱱᱟ, ᱟᱨ ᱵᱚᱱ ᱢᱮᱱᱟ, ᱱᱚᱣᱟ ᱠᱟᱛᱷᱟ ᱜᱮᱵᱚᱱ ᱢᱮᱱᱟ ᱡᱮ ᱥᱮᱫᱟᱭ ᱠᱷᱚᱱᱟᱜ ᱜᱮ ᱱᱚᱣᱟ ᱫᱚ ᱟᱞᱮ ᱫᱚᱞᱮ ᱢᱟᱱᱟᱣ ᱟᱹᱜᱩ ᱟᱠᱟᱫᱼᱟ᱾ ᱮᱱᱠᱷᱟᱱ ᱚᱠᱟ ᱫᱚ ᱥᱮᱫᱟᱭ ᱵᱚᱱ ᱢᱟᱱᱟᱣᱟ? ᱛᱮᱦᱮᱧ ᱱᱚᱣᱟ ᱡᱟᱦᱟᱸ ᱜᱚᱨᱟᱢ ᱨᱮ ᱢᱟᱱᱟᱣ ᱠᱟᱱᱟ, ᱱᱚᱜᱼᱚᱭ ᱵᱟᱜᱽᱢᱟᱨᱟ ᱟᱹᱛᱩ ᱨᱮ, ᱪᱮᱫ ᱚᱱᱟ ᱟᱹᱛᱩ ᱡᱟᱦᱟᱸᱭ ᱠᱚ ᱛᱮᱸᱜᱮᱞ ᱞᱟᱜᱼᱟ, ᱚᱸᱰᱮ ᱠᱷᱚᱱᱟᱜ ᱜᱮ ᱛᱮᱦᱮᱧ ᱫᱚ ᱢᱟᱹᱱᱢᱤ ᱫᱚᱠᱚ ᱥᱤᱨᱡᱚᱱ ᱞᱮᱱᱟ? ᱪᱮ ᱛᱮᱦᱮᱧ ᱫᱚ ᱦᱟᱱᱟ ᱡᱟᱦᱟᱸ ᱵᱚᱱ ᱢᱮᱱᱟ ᱦᱤᱦᱤᱲᱤ ᱯᱤᱯᱤᱲᱤ ᱠᱷᱚᱱᱟᱜ, ᱚᱸᱰᱮ ᱠᱷᱚᱱᱟᱜ ᱟᱵᱚ ᱫᱚ ᱱᱟᱜᱟᱢ ᱫᱚᱵᱚ ᱯᱟᱸᱡᱟᱭᱟ? ᱪᱮᱫ ᱩᱱ ᱡᱚᱦᱚᱜ ᱛᱟᱦᱮᱸ ᱠᱟᱱᱟ ᱱᱚᱣᱟ ᱯᱟᱛᱟ ᱵᱚᱸᱜᱟ, ᱵᱷᱟᱹᱴᱩ ᱯᱟᱛᱟ? ᱪᱮ ᱛᱮᱦᱮᱧ ᱦᱩᱭᱩᱜ ᱠᱟᱱᱟ ᱥᱤᱵ ᱵᱚᱸᱜᱟ ᱵᱚᱱ ᱵᱚᱸᱜᱟᱭ ᱛᱟᱦᱮᱱᱚᱜ? ᱟᱵᱚᱣᱟᱜ ᱫᱚ ᱱᱚᱜᱼᱚᱭ ᱵᱤᱱᱛᱤ ᱵᱟᱠᱷᱮᱬ ᱡᱟᱦᱟᱸ ᱜᱮ ᱵᱚᱸᱜᱟ ᱵᱩᱨᱩ ᱛᱩᱞᱩᱡᱟᱜ ᱢᱮᱱᱟᱜ ᱟᱠᱟᱫᱼᱟ, ᱱᱚᱣᱟ ᱨᱮᱦᱚᱸ ᱛᱮᱦᱮᱧ ᱫᱚ ᱯᱟᱸᱡᱟ ᱟᱹᱪᱩᱨ ᱞᱮᱠᱷᱟᱱ ᱚᱠᱟ ᱨᱮᱦᱚᱸ ᱵᱟᱹᱱᱩᱜ ᱟᱱᱟᱝ ᱱᱚᱣᱟ ᱡᱤᱱᱤᱥ ᱫᱚ᱾ ᱥᱮᱨᱮᱧ ᱫᱩᱨᱟᱹᱝ ᱨᱮᱦᱚᱸ ᱛᱮᱦᱮᱧ ᱫᱚ ᱵᱟᱹᱱᱩᱜ ᱟᱠᱟᱫᱼᱟ᱾ ᱮᱱᱠᱷᱟᱱ ᱪᱮᱠᱟ ᱵᱚᱱ ᱢᱮᱱ ᱫᱟᱲᱮᱭᱟᱜ ᱠᱟᱱᱟ ᱡᱮ ᱛᱮᱦᱮᱧ ᱫᱚ ᱟᱵᱚ ᱛᱮᱫ ᱛᱮᱜᱮ ᱵᱚᱱ ᱢᱮᱱᱮᱜᱼᱟ ᱡᱮ ᱵᱟᱝᱟ ᱥᱤᱵ ᱜᱮ ᱟᱵᱚ ᱫᱚ ᱢᱟᱨᱟᱝ ᱵᱩᱨᱩ ᱠᱟᱱᱟᱭ ᱢᱮᱱᱛᱮ ᱱᱚᱜ? ᱮᱱᱠᱷᱟᱱ ᱱᱚᱜᱼᱚᱭ ᱡᱮ ᱛᱮᱦᱮᱧ ᱵᱷᱟᱨᱚᱛ ᱫᱤᱥᱚᱢ ᱛᱮᱦᱮᱧ ᱦᱩᱭᱩᱜ ᱠᱟᱱᱟ ᱥᱣᱟᱫᱷᱤᱱ ᱮᱱᱟ, ᱱᱚᱣᱟ ᱛᱮᱦᱮᱧ ᱥᱟᱢᱴᱟᱣ ᱢᱤᱫ ᱞᱟᱹᱜᱤᱫ, ᱪᱟᱪᱞᱟᱣ ᱞᱟᱹᱜᱤᱫ ᱵᱷᱟᱨᱚᱛ ᱨᱮᱱᱟᱝ ᱥᱚᱝᱵᱤᱫᱷᱟᱱ ᱵᱮᱱᱟᱣ ᱮᱱᱟ᱾ ᱮᱱᱠᱷᱟᱱ ᱦᱚᱲ ᱞᱮᱠᱷᱟ ᱦᱚᱸ ᱦᱩᱭᱩᱜᱚᱜ ᱠᱟᱱᱟ, ᱟᱵᱚ ᱟᱹᱫᱤᱢ ᱠᱚᱦᱚᱸ ᱠᱚ ᱞᱮᱠᱷᱟᱭᱮᱫ ᱵᱚᱱᱟ᱾ ᱮᱱᱠᱷᱟᱱ ᱟᱵᱚ ᱫᱚ ᱫᱷᱤᱱᱟᱹᱝ ᱱᱚᱣᱟ ᱠᱚ ᱢᱮᱛᱟ ᱵᱚᱱ ᱜᱮᱭᱟ, ᱱᱚᱝᱠᱟ ᱦᱚᱸᱠᱚ ᱢᱮᱢᱮᱱ ᱠᱟᱱ ᱜᱮᱭᱟ ᱡᱮ ᱟᱹᱫᱤᱵᱟᱹᱥᱤ ᱫᱚᱠᱚ ᱦᱤᱱᱫᱩ ᱠᱟᱱᱟ ᱢᱮᱱᱛᱮ᱾ ᱮᱱᱠᱷᱟᱱ ᱟᱵᱚ ᱛᱮᱫ ᱛᱮᱜᱮ ᱡᱚᱠᱷᱚᱱ ᱱᱚᱣᱟ ᱠᱟᱛᱷᱟ ᱟᱵᱚ ᱵᱚᱱ ᱪᱷᱟᱯᱟᱭᱮᱜᱼᱟ, ᱟᱵᱚ ᱵᱚᱱ ᱨᱚᱲᱮᱜᱼᱟ, ᱮᱱᱠᱷᱟᱱ ᱟᱵᱚ ᱛᱮᱫ ᱛᱮᱜᱮ ᱱᱚᱣᱟ ᱠᱟᱛᱷᱟ ᱫᱚᱵᱚᱱ ᱥᱚᱫᱚᱨᱮᱜᱼᱟ, ᱥᱟᱢᱟᱝᱮᱜᱼᱟ ᱵᱚᱱ ᱡᱮ ᱟᱞᱮ ᱫᱚᱞᱮ ᱦᱤᱱᱫᱩ ᱠᱟᱱ ᱜᱮᱭᱟ᱾ ᱪᱮᱫ ᱥᱟᱹᱨᱤᱜᱮ ᱟᱵᱚ ᱫᱚᱵᱚᱱ ᱦᱤᱱᱫᱩ ᱠᱟᱱᱟ? ᱢᱩᱨᱛᱤ ᱯᱩᱡᱟᱹ ᱛᱮᱦᱮᱧ ᱫᱚ ᱟᱵᱚ ᱫᱚᱵᱚ ᱢᱩᱨᱛᱤ ᱵᱚᱱ ᱵᱮᱱᱟᱣ ᱠᱟᱛᱮ ᱟᱵᱚ ᱫᱚᱵᱚᱱ ᱵᱚᱸᱜᱟ ᱟᱠᱚ ᱠᱟᱱᱟ? ᱢᱟᱹᱱᱢᱤ ᱟᱵᱚ ᱵᱚᱸᱜᱟ ᱵᱚᱱ ᱵᱮᱱᱟᱣ ᱟᱠᱟᱫ ᱠᱚᱣᱟ ᱪᱮ ᱵᱚᱸᱜᱟ ᱟᱵᱚ ᱠᱚ ᱵᱮᱱᱟᱣ ᱟᱠᱟᱫ ᱵᱚᱱᱟ? ᱱᱚᱣᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱟᱯᱲᱟᱢ ᱠᱚᱠᱚ ᱞᱟᱹᱭᱟ ᱡᱮ ᱵᱟᱝᱟ, ᱱᱚᱣᱟ ᱫᱷᱟᱹᱨᱛᱤ ᱯᱩᱨᱤ ᱡᱟᱞᱟᱠᱟᱨ ᱜᱮ ᱛᱟᱦᱮᱸ ᱠᱟᱱᱟ, ᱞᱮ ᱞᱮᱸᱜᱮᱫ ᱱᱚᱝᱠᱟ ᱜᱮ ᱛᱟᱦᱮᱸ ᱠᱟᱱᱟ, ᱵᱚᱸᱜᱟ ᱵᱩᱨᱩ ᱥᱤᱥᱤᱨᱡᱟᱹᱣᱤᱡ ᱡᱟᱦᱳ ᱩᱭᱦᱟᱹᱨ ᱠᱮᱫ ᱛᱮ ᱛᱮᱦᱮᱧ ᱫᱷᱟᱹᱨᱛᱤ ᱯᱩᱨᱤ ᱩᱱᱟᱹᱜ ᱪᱮᱦᱨᱟᱭ ᱥᱟᱡᱟᱣ ᱠᱮᱜᱼᱟ, ᱥᱟᱡᱟᱣ ᱠᱮᱜᱼᱟᱭ, ᱮᱢᱟᱱ ᱠᱮᱜᱼᱟᱭ᱾ ᱛᱮᱦᱮᱧ ᱟᱨᱦᱚᱸ ᱡᱤᱵᱽᱼᱡᱤᱭᱟᱹᱞᱤ ᱟᱹᱰᱤᱜᱟᱱ ᱛᱮᱦᱮᱧ ᱦᱩᱭᱩᱜ ᱠᱟᱱᱟ ᱱᱚᱰᱮ ᱫᱷᱟᱹᱨᱛᱤ ᱯᱩᱨᱤ ᱨᱮ ᱥᱤᱨᱡᱚᱱ ᱠᱮᱫ ᱠᱚᱣᱟᱭ᱾ ᱮᱱ ᱨᱮᱦᱚᱸ ᱛᱮᱦᱮᱧ ᱡᱤᱣᱤ ᱛᱟᱭ ᱵᱟᱝ ᱮ ᱥᱟᱹᱛᱤᱧ ᱞᱟᱱ ᱤᱫᱤ ᱛᱮ ᱛᱮᱦᱮᱧ ᱢᱮᱱ ᱠᱮᱜᱼᱟ ᱡᱮ ᱵᱟᱝᱟ, ᱡᱟᱦᱳ ᱢᱟᱹᱱᱢᱤᱧ ᱥᱤᱨᱡᱚᱱ ᱠᱚᱣᱟ, ᱡᱟᱦᱟᱸᱭ ᱛᱮᱦᱮᱧ ᱦᱩᱭᱩᱜ ᱠᱟᱱᱟ ᱢᱟᱹᱱ ᱠᱚ ᱮᱢ ᱫᱟᱲᱮᱭᱟᱹᱧᱟ᱾ ᱚᱱᱟ ᱛᱮᱜᱮ ᱦᱩᱭᱩᱜ ᱠᱟᱱᱟ ᱟᱵᱚ ᱫᱚ ᱱᱚᱜᱼᱚᱭ ᱢᱟᱹᱱ ᱮᱢ ᱞᱟᱹᱜᱤᱫ ᱛᱮᱜᱮ ᱛᱮᱦᱮᱧ ᱟᱵᱚ ᱫᱚᱵᱚᱱ ᱧᱩᱛᱩᱢᱮᱱᱟ ᱛᱮᱦᱮᱧ ᱫᱚ ᱢᱟᱹᱱᱢᱤ᱾ ᱚᱱᱟ ᱞᱟᱹᱜᱤᱫ ᱛᱮᱜᱮ ᱡᱟᱦᱟᱸ ᱛᱤᱥ ᱜᱮ ᱟᱵᱚ ᱫᱚ ᱡᱟᱦᱟᱱᱟᱜ ᱜᱮᱵᱚᱱ ᱪᱮᱠᱟᱭᱟ, ᱵᱚᱸᱜᱟ ᱵᱩᱨᱩ ᱛᱩᱞᱩᱡᱟᱜ ᱫᱚ ᱢᱟᱲᱟᱝ ᱛᱮ ᱟᱵᱚ ᱦᱩᱭᱩᱜ ᱠᱟᱱᱟ ᱢᱟᱹᱱᱢᱤ ᱢᱟᱹᱱᱢᱤ ᱵᱚᱱ ᱠᱩᱯᱩᱞᱤ ᱢᱤᱫᱚᱜᱼᱟ᱾ ᱵᱟᱭ ᱜᱟᱯᱟᱱ ᱠᱷᱟᱱ ᱛᱮᱦᱮᱧ ᱵᱚᱸᱜᱟ ᱵᱩᱨᱩ ᱨᱩᱢ ᱰᱟᱠᱟᱣ ᱠᱟᱛᱮ ᱵᱚ ᱠᱩᱞᱤ ᱥᱟᱰᱮ ᱠᱚᱣᱟ, ᱪᱮᱫᱟᱜ? ᱠᱷᱟᱱ ᱱᱚᱜᱼᱚ ᱱᱚᱝᱠᱟ ᱛᱮᱦᱮᱧ ᱟᱵᱚ ᱠᱚ ᱛᱟᱞᱟᱨᱮ ᱩᱱᱟᱹᱜ ᱪᱮᱦᱨᱟ ᱱᱚᱣᱟ ᱥᱟᱹᱜᱟᱹᱭ ᱟᱵᱚ ᱠᱚ ᱛᱟᱞᱟᱨᱮ ᱡᱚᱯᱲᱟᱣ ᱢᱤᱫ ᱢᱮᱱᱟᱜᱼᱟ᱾ ᱮᱱᱠᱷᱟᱱ ᱚᱱᱟ ᱦᱚᱨ ᱰᱟᱦᱟᱨ ᱛᱮᱦᱮᱧ ᱡᱟᱦᱟᱸ ᱡᱮ ᱦᱟᱯᱲᱟᱢ ᱠᱚᱠᱚ ᱞᱟᱹᱭ ᱟᱹᱜᱩ ᱞᱟᱜ ᱛᱟᱦᱮᱱᱚᱜ, ᱯᱟᱸᱡᱟ ᱟᱹᱜᱩ ᱞᱟᱜ ᱛᱟᱦᱮᱱᱚᱜ, ᱚᱱᱟ ᱡᱤᱱᱤᱥ ᱠᱚᱫᱚ ᱟᱵᱚ ᱠᱟᱹᱡ ᱠᱟᱹᱡ ᱛᱮ ᱱᱚᱝᱠᱟ ᱧᱮᱞ ᱧᱟᱢᱚᱜ ᱠᱟᱱᱟ ᱡᱮ ᱟᱜᱟᱢ ᱫᱚ ᱟᱹᱰᱤ ᱛᱮᱫ ᱜᱮ ᱵᱚᱛᱚᱨ ᱜᱮ ᱧᱮᱞ ᱧᱟᱢᱚᱜ ᱠᱟᱱᱟ᱾ ᱫᱷᱤᱱᱟᱹᱝ ᱫᱚ ᱱᱚᱣᱟ ᱜᱮ ᱡᱮ ᱡᱟᱦᱟᱸ ᱡᱟᱭᱜᱟ ᱨᱮ ᱟᱯᱟᱱ ᱟᱹᱯᱤᱱ ᱜᱮᱠᱚ ᱢᱮᱱ ᱡᱚᱝᱟ, "ᱟᱞᱮ ᱫᱚ ᱱᱚᱝᱠᱟ ᱜᱮ, ᱟᱞᱮ ᱫᱚ ᱦᱟᱱᱠᱟ ᱜᱮ, ᱟᱞᱮ ᱫᱚ ᱱᱚᱝᱠᱟ ᱜᱮ᱾" ᱮᱱᱠᱷᱟᱱ ᱥᱟᱶᱛᱟ ᱫᱚ ᱡᱟᱦᱟᱸ ᱵᱚᱱ ᱢᱮᱱᱮᱫᱼᱟ ᱟᱵᱚᱣᱟᱜ ᱥᱟᱶᱛᱟ, ᱮᱱᱠᱷᱟᱱ ᱥᱟᱶᱛᱟ ᱫᱚ ᱩᱠᱩᱨᱤᱡ? ᱥᱟᱶᱛᱟ ᱢᱟ ᱵᱟᱭ ᱧᱮᱞ ᱧᱟᱢ ᱞᱮᱱ ᱫᱚ᱾ ᱟᱫᱚ ᱱᱚᱜᱼᱚ ᱱᱚᱝᱠᱟᱱ ᱠᱟᱛᱷᱟ ᱠᱚ ᱠᱟᱱᱟ᱾ ᱟᱫᱚ ᱛᱮᱦᱮᱧᱟᱜ ᱥᱟᱛᱟᱢ ᱤᱫᱤ ᱠᱟᱛᱮ ᱫᱚ ᱱᱚᱣᱟ ᱜᱮ ᱢᱩᱪᱟᱹᱫ ᱨᱮᱫᱚ ᱠᱟᱛᱷᱟ ᱫᱚᱧ ᱢᱮᱱᱟ ᱡᱮ ᱟᱵᱚ ᱫᱚᱵᱚ ᱦᱤᱱᱫᱩ ᱫᱚᱵᱚᱱ ᱵᱟᱝ ᱠᱟᱱᱟ᱾ ᱟᱵᱚ ᱫᱚ ᱟᱹᱜᱤᱞ ᱦᱟᱯᱲᱟᱢ ᱠᱚᱨᱮ ᱠᱷᱚᱱ ᱜᱮ ᱟᱵᱚ ᱫᱚ ᱱᱚᱣᱟ ᱡᱟᱦᱟᱸ ᱜᱮ ᱫᱷᱟᱹᱨᱛᱤ ᱯᱩᱨᱤ ᱢᱮᱱᱟᱜ ᱟᱠᱟᱫᱼᱟ, ᱵᱤᱨ ᱵᱩᱨᱩ ᱡᱟᱦᱟᱸ ᱜᱮ ᱢᱮᱱᱟᱜ ᱟᱠᱟᱫᱼᱟ, ᱜᱟᱰᱟ ᱢᱩᱰᱩ, ᱥᱤᱢᱟᱹ ᱥᱟᱲᱮ ᱡᱟᱦᱟᱸ ᱜᱮ ᱢᱮᱱᱟᱜ ᱟᱠᱟᱫᱼᱟ, ᱩᱱᱠᱩ ᱫᱮᱵᱟ ᱥᱮᱵᱟ ᱵᱚᱸᱜᱟ ᱵᱩᱨᱩ ᱟᱵᱚ ᱫᱚᱵᱚᱱ ᱦᱚᱲ ᱠᱟᱱᱟ ᱵᱚᱱ᱾ ᱟᱵᱚ ᱫᱚ ᱡᱟᱦᱮᱨ ᱜᱟᱲ ᱤᱫᱤ ᱛᱮ ᱛᱮᱦᱮᱧ ᱫᱮᱥ ᱫᱤᱥᱚᱢ ᱵᱟᱧᱪᱟᱣ ᱢᱮᱱᱟᱜ ᱟᱠᱟᱫ, ᱟᱹᱛᱩ ᱫᱤᱥᱚᱢ ᱵᱟᱧᱪᱟᱣ ᱢᱮᱱᱟᱜᱼᱟ, ᱩᱱᱠᱩ ᱵᱚᱸᱜᱟ ᱦᱚᱲ ᱠᱟᱱᱟ ᱵᱚᱱ ᱟᱵᱚ ᱫᱚ᱾ ᱛᱮᱦᱮᱧ ᱚᱲᱟᱜ ᱵᱚᱸᱜᱟ, ᱜᱚᱲᱟ ᱵᱚᱸᱜᱟ, ᱴᱟᱺᱰᱤ ᱵᱚᱸᱜᱟ, ᱱᱚᱝᱠᱟ ᱵᱚᱸᱜᱟ ᱵᱩᱨᱩ ᱢᱮᱱᱟᱜ ᱟᱠᱟᱫ ᱠᱚᱣᱟ ᱛᱟᱵᱚᱱ, ᱩᱱᱠᱩ ᱫᱚ ᱵᱟᱠᱚ ᱧᱮᱞ ᱧᱟᱢᱚᱜᱼᱟ, ᱩᱱᱠᱩ ᱫᱮᱵᱟ ᱥᱮᱵᱟ ᱦᱚᱲ ᱠᱟᱱᱟ ᱵᱚᱱ᱾ ᱟᱫᱚ ᱚᱱᱟ ᱡᱤᱱᱤᱥ ᱤᱧ ᱢᱮᱱᱟ ᱡᱮ ᱢᱟ ᱟᱵᱚᱣᱟᱜ ᱡᱟᱦᱟᱸ ᱦᱟᱯᱲᱟᱢ ᱠᱚᱣᱟᱜ ᱦᱚᱨ ᱠᱟᱱᱟ, ᱚᱱᱟ ᱜᱮᱵᱚᱱ ᱯᱟᱸᱡᱟᱭᱟ᱾ ᱱᱚᱣᱟ ᱡᱟᱦᱟᱸ ᱡᱤᱱᱤᱥ ᱜᱮ ᱢᱮᱱᱟᱜ ᱟᱠᱟᱫᱼᱟ, ᱪᱷᱟᱹᱛᱤᱠ ᱠᱚᱣᱟᱜ, ᱯᱟᱴᱷᱚᱠ ᱠᱚᱣᱟᱜ, ᱪᱮ ᱡᱟᱦᱟᱸ ᱜᱮ ᱱᱚᱜᱼᱚᱭ ᱦᱩᱭᱩᱜᱚᱜ ᱠᱟᱱᱟ ᱪᱮ ᱵᱚᱱ ᱢᱟᱱᱟᱣ ᱵᱟᱛᱟᱣᱮᱫᱼᱟ, ᱱᱚᱣᱟ ᱠᱚᱫᱚ ᱱᱤᱛᱚᱜ ᱵᱩᱜᱤᱜ ᱠᱟᱱᱟ ᱪᱮ ᱵᱟᱹᱲᱤᱡᱚᱜ ᱠᱟᱱᱟ, ᱱᱚᱣᱟ ᱫᱚ ᱥᱟᱱᱟᱢ ᱠᱚᱜᱮ ᱵᱚᱱ ᱟᱪᱟᱨ ᱢᱤᱫ ᱵᱤᱪᱟᱹᱨ ᱢᱤᱫ ᱢᱟ, ᱟᱨ ᱵᱩᱜᱤᱭᱟᱜ ᱟᱨ ᱵᱟᱹᱲᱤᱡᱟᱜ ᱫᱚᱵᱚᱱ ᱥᱟᱞᱟ ᱟᱨ ᱵᱟᱪᱷᱟᱣ ᱢᱟ᱾ ᱡᱮᱢᱚᱱ ᱟᱵᱚ ᱫᱚ ᱩᱱᱠᱩ ᱵᱚᱝᱥᱚ ᱠᱟᱱᱟ ᱵᱚᱱ, ᱮᱱᱟᱝ ᱨᱤᱧ ᱢᱮᱱ ᱠᱮᱫ ᱞᱮᱠᱟ ᱵᱚᱱ ᱡᱮ ᱟᱵᱚ ᱫᱚ ᱯᱤᱞᱪᱩ ᱜᱟᱬᱟ ᱠᱟᱱᱟ ᱵᱚᱱ, ᱢᱟᱹᱱᱢᱤ ᱦᱚᱯᱚᱱ ᱠᱟᱱᱟ ᱵᱚᱱ, ᱡᱟᱦᱟᱸᱭ ᱠᱚ ᱟᱪᱟᱨ ᱢᱤᱫ ᱵᱤᱪᱟᱹᱨ ᱢᱤᱫ ᱞᱟᱜᱼᱟ ᱥᱮᱫᱟᱭ 12 ᱥᱮᱨᱢᱟ ᱪᱚᱝ ᱪᱮ 12 ᱥᱤᱧ 12 ᱧᱤᱫᱟᱹ ᱪᱚᱝ, ᱟᱫᱚ ᱩᱱᱠᱩ ᱨᱤᱱ ᱵᱚᱝᱥᱚ ᱠᱟᱱᱟ ᱵᱚᱱ᱾ ᱟᱫᱚ ᱢᱟ ᱚᱱᱟ ᱞᱟᱹᱜᱤᱫ ᱛᱤᱧ ᱢᱮᱱᱟ, ᱵᱤᱪᱟᱹᱨ ᱜᱮ ᱟᱹᱯᱩᱧ, ᱱᱚᱣᱟ ᱠᱟᱛᱷᱟ ᱠᱚ ᱥᱟᱱᱟᱢ ᱠᱚᱜᱮ ᱵᱚᱱ ᱵᱤᱪᱟᱹᱨ ᱢᱤᱫ ᱢᱟ᱾ ᱢᱟ ᱥᱟᱱᱟᱢ ᱠᱚᱜᱮ ᱫᱚᱦᱲᱟ ᱛᱮ ᱤᱧᱟᱹᱜ ᱜᱩᱱᱢᱟᱱ ᱡᱚᱦᱟᱨ᱾